ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱢᱤᱫ ᱡᱟᱦᱟᱸ ᱪᱮ ᱱᱮᱣᱛᱟ ᱜᱤᱨᱟᱹ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱛᱚ ᱱᱟᱦᱟᱜ ᱫᱟᱨᱟᱭ ᱠᱟᱱᱟ ᱟᱹᱰᱤ ᱥᱩᱨ ᱫᱤᱱ ᱨᱮᱜᱮ ᱡᱟᱦᱟᱸ ᱪᱮ ᱤᱸᱫᱤ ᱡᱟᱱᱛᱟᱲ ᱠᱟᱨᱟᱢ ᱵᱚᱸᱜᱟ ᱥᱟᱶ ᱥᱟᱶ ᱜᱮ ᱟᱹᱰᱤᱜᱟᱱ ᱡᱟᱭᱜᱟ ᱨᱮ ᱮᱱᱮᱡ ᱥᱮᱨᱮᱧ ᱠᱚ ᱱᱟᱦᱟᱜ ᱠᱚ ᱫᱚᱦᱚ ᱟᱠᱟᱫᱼᱟ᱾ ᱛᱚ ᱞᱟᱹᱭ ᱟᱵᱚᱱ ᱠᱟᱹᱱᱟᱹᱧ ᱛᱤᱥ ᱢᱮᱱᱟᱜ ᱟᱠᱟᱫᱼᱟ ᱟᱨ ᱚᱠᱟᱨᱮ ᱢᱮᱱᱟᱜ ᱟᱠᱟᱫᱼᱟ᱾ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱟᱦᱚᱞᱮ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱡᱚᱛᱚ ᱠᱷᱚᱱ ᱢᱟᱲᱟᱝ ᱨᱮᱫᱚᱧ ᱞᱟᱹᱭ ᱟᱯᱮ ᱠᱟᱱᱟ ᱡᱟᱦᱟᱸ ᱪᱮ 4 ᱛᱮᱭᱟᱨ ᱤᱸᱫᱤ ᱛᱟᱢᱥᱟ ᱵᱚᱦᱚᱲᱫᱟ, ᱛᱟᱹᱨᱤᱠᱷ ᱫᱚ ᱯᱟᱲᱟᱜ ᱠᱟᱱᱟ 4 ᱥᱮᱯᱴᱮᱢᱵᱚᱨ 2025᱾ ᱟᱨ ᱱᱟᱭᱤᱴ ᱯᱨᱳᱜᱨᱟᱢ ᱢᱮᱱᱟᱜ ᱟᱠᱟᱫᱼᱟ ᱡᱟᱦᱟᱸ ᱪᱮ ᱞᱟᱜᱽᱲᱮ ᱮᱱᱮᱡ ᱦᱮᱯᱨᱟᱣ ᱟᱨ ᱢᱟᱹᱫᱟᱹᱲᱤᱭᱟᱹ ᱠᱚᱣᱟᱜ ᱡᱟᱦᱟᱸ ᱪᱮ ᱮᱱᱴᱨᱤ ᱯᱷᱤ ᱢᱮᱱᱟᱜ ᱟᱠᱟᱫᱼᱟ 2000 ᱴᱟᱠᱟ ᱟᱨ ᱯᱨᱟᱭᱤᱡᱽ ᱞᱮᱠᱟᱛᱮ ᱢᱮᱱᱟᱜ ᱟᱠᱟᱫᱼᱟ ᱯᱷᱟᱥᱴ ᱯᱨᱟᱭᱤᱡᱽ ᱫᱚ 10,000 ᱴᱟᱠᱟ, ᱥᱮᱠᱮᱱᱰ ᱯᱨᱟᱭᱤᱡᱽ ᱫᱚ 8,000 ᱴᱟᱠᱟ, ᱛᱷᱟᱨᱰ ᱯᱨᱟᱭᱤᱡᱽ ᱫᱚ 6,000 ᱴᱟᱠᱟ, ᱯᱷᱳᱨᱛᱷ ᱯᱨᱟᱭᱤᱡᱽ ᱫᱚ ᱱᱟᱦᱟᱜ 5,000 ᱴᱟᱠᱟ ᱟᱨ ᱯᱷᱤᱯᱛᱷ ᱯᱨᱟᱭᱤᱡᱽ ᱫᱚ ᱱᱟᱦᱟᱜ 4,000 ᱴᱟᱠᱟ, ᱥᱤᱠᱥᱛᱷ ᱯᱨᱟᱭᱤᱡᱽ ᱫᱚ 3,000 ᱴᱟᱠᱟ᱾ ᱚᱱᱟ ᱥᱟᱶᱛᱮ ᱡᱟᱦᱟᱸ ᱪᱮ ᱮᱱᱮᱡ ᱟᱹᱭᱩᱨ ᱵᱟᱠᱷᱨᱟ ᱥᱤᱨᱯᱷᱟᱹ ᱢᱮᱱᱟᱜ ᱟᱠᱟᱫᱼᱟ, ᱯᱷᱟᱥᱴ ᱯᱨᱟᱭᱤᱡᱽ ᱠᱟᱸᱥᱟ ᱜᱷᱟᱜᱽᱨᱟ ᱟᱨ ᱥᱮᱠᱮᱱᱰ ᱯᱨᱟᱭᱤᱡᱽ ᱫᱚ ᱠᱟᱸᱥᱟ ᱦᱟᱸᱰᱟ᱾ ᱚᱱᱠᱟᱜᱮ ᱥᱮᱨᱮᱧ ᱛᱮᱞᱟ ᱞᱟᱹᱜᱤᱫ ᱦᱚᱸ ᱥᱤᱨᱯᱷᱟᱹ ᱢᱮᱱᱟᱜ ᱟᱠᱟᱫᱼᱟ, ᱯᱷᱟᱥᱴ ᱥᱮᱠᱮᱱᱰ ᱢᱮᱱᱟᱜ ᱟᱠᱟᱫᱼᱟ ᱡᱚᱲᱟ ᱥᱚᱱᱟ ᱯᱷᱩᱞᱤ᱾ ᱟᱨ ᱚᱱᱟ ᱥᱟᱶᱛᱮ ᱮᱱᱮᱡ ᱠᱩᱲᱤ ᱡᱟᱦᱟᱸ ᱪᱮ ᱥᱯᱮᱥᱟᱞ ᱯᱨᱟᱭᱤᱡᱽ ᱦᱚᱸ ᱢᱮᱱᱟᱜ ᱟᱠᱟᱫᱼᱟ, 24ᱴᱤ ᱜᱷᱟᱜᱽᱨᱟ ᱢᱮᱱᱟᱜ ᱟᱠᱟᱫᱼᱟ᱾ ᱚᱱᱠᱟᱜᱮ ᱨᱚᱢᱚᱡᱽ ᱢᱟᱹᱫᱟᱹᱲᱤᱭᱟᱹ ᱠᱚ ᱞᱟᱹᱜᱤᱫ ᱦᱚᱸ ᱡᱟᱦᱟᱸ ᱪᱮ 12ᱴᱤ ᱯᱷᱩᱴᱟᱹ ᱠᱟᱪᱟ ᱢᱮᱱᱟᱜ ᱟᱠᱟᱫᱼᱟ᱾ ᱠᱚᱢᱤᱴᱤ ᱴᱤᱢ ᱫᱚ ᱱᱟᱜ ᱪᱷᱚᱴᱤ ᱠᱚ ᱠᱷᱚᱡᱚᱜ ᱠᱟᱱᱟ᱾ ᱟᱨ ᱥᱯᱮᱥᱟᱞ ᱟᱴᱨᱟᱠᱥᱚᱱ ᱢᱮᱱᱟᱜ ᱟᱠᱟᱫᱼᱟ ᱡᱟᱦᱟᱸ ᱪᱮ ᱤᱸᱫᱤ ᱠᱩᱭᱤᱱ ᱠᱟᱸᱥᱟ ᱜᱷᱟᱜᱽᱨᱟ, ᱢᱤᱥ ᱤᱸᱫᱤ ᱢᱟᱹᱭ ᱠᱟᱸᱥᱟ ᱦᱟᱸᱰᱟ ᱟᱨ ᱛᱟᱢᱥᱟ ᱢᱟᱹᱭ ᱠᱟᱸᱥᱟ ᱞᱚᱴᱟ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟᱱᱟᱜ ᱯᱨᱟᱭᱤᱡᱽ ᱠᱚᱫᱚ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱱᱩᱠᱩ ᱵᱚᱦᱚᱲᱫᱟ ᱨᱮᱱ ᱠᱚᱢᱤᱴᱤ ᱠᱚᱲᱟ ᱠᱚ ᱱᱟᱜ ᱠᱚ ᱦᱩᱭ ᱦᱚᱪᱚᱭᱮᱫᱼᱟ 4 ᱛᱮᱭᱟᱨ, ᱱᱚᱣᱟ ᱫᱚ ᱡᱟᱦᱟᱸ ᱪᱮ ᱤᱸᱫᱤ ᱵᱚᱸᱜᱟ ᱵᱩᱨᱩ ᱥᱟᱶᱛᱮ ᱱᱚᱜᱼᱚ ᱱᱚᱝᱠᱟ ᱱᱚᱣᱟ ᱯᱨᱳᱜᱨᱟᱢ ᱠᱚᱫᱚ ᱱᱟᱜ ᱠᱚ ᱦᱩᱭ ᱦᱚᱪᱚᱭᱮᱫᱼᱟ᱾ ᱟᱹᱰᱤ ᱱᱟᱯᱟᱭ ᱜᱮ ᱢᱟᱹᱫᱟᱹᱲᱤᱭᱟᱹ ᱥᱟᱶ ᱦᱚᱸ ᱯᱨᱟᱭᱤᱡᱽ ᱠᱚ ᱢᱮᱱᱟᱜ ᱟᱠᱟᱫᱼᱟ, ᱥᱟᱶᱛᱮ ᱡᱟᱦᱟᱸ ᱪᱮ ᱮᱱᱮᱡ ᱟᱹᱭᱩᱨ ᱱᱟᱯᱟᱭ ᱞᱩᱠ ᱠᱩᱲᱤ ᱠᱚ ᱵᱟᱠᱷᱨᱟ ᱦᱚᱸ ᱥᱤᱨᱯᱷᱟᱹ ᱢᱮᱱᱟᱜ ᱟᱠᱟᱫᱼᱟ᱾ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ ᱱᱩᱠᱩ ᱡᱚᱜᱽ ᱡᱚᱢᱚᱠ ᱜᱮ ᱡᱟᱣ ᱥᱮᱨᱢᱟ ᱠᱷᱚᱱ ᱱᱮᱥ ᱫᱚ ᱱᱟᱜ ᱠᱚ ᱦᱩᱭ ᱦᱚᱪᱚᱭ ᱞᱟᱹᱜᱤᱫ᱾ ᱚᱱᱟ ᱯᱚᱨᱮᱧ ᱞᱟᱹᱭ ᱟᱯᱮ ᱠᱟᱱᱟ ᱠᱟᱨᱟᱢ ᱮᱱᱮᱡ ᱫᱚᱥᱟᱨ ᱞᱟᱜᱽᱲᱮ ᱮᱱᱮᱡ ᱱᱮᱣᱛᱟ ᱜᱤᱨᱟᱹ ᱟᱹᱛᱩ ᱠᱚᱰᱤᱭᱟ ᱵᱩᱰᱷᱤ ᱵᱟᱡᱟᱨ, ᱯᱳᱥᱴ ᱚᱯᱷᱤᱥ ᱥᱩᱠᱞᱟᱲᱟ, ᱛᱷᱟᱱᱟ MGM ᱢᱟᱱᱜᱚ, ᱡᱤᱞᱟ ᱯᱩᱨᱵᱤ ᱥᱤᱝᱵᱷᱩᱢ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱛᱟᱹᱨᱤᱠᱷ ᱫᱚ 5/9/2025 ᱥᱩᱠᱨᱵᱟᱨ ᱦᱤᱞᱳᱜ ᱯᱟᱲᱟᱜ ᱠᱟᱱᱟ, ᱡᱟᱦᱟᱸ ᱪᱮ ᱛᱟᱨᱟᱥᱤᱧ 2 ᱵᱟᱡᱮ ᱠᱷᱚᱱ ᱧᱤᱫᱟᱹ 10 ᱵᱟᱡᱮ ᱫᱷᱟᱹᱵᱤᱡ ᱡᱟᱦᱟᱸ ᱪᱮ ᱞᱟᱜᱽᱲᱮ ᱮᱱᱮᱡ ᱢᱮᱱᱟᱜ ᱟᱠᱟᱫᱼᱟ᱾ ᱟᱨ ᱚᱱᱟ ᱞᱟᱜᱽᱲᱮ ᱮᱱᱮᱡ ᱨᱮᱫᱚ ᱱᱟᱦᱟᱜ ᱟᱹᱰᱤ ᱱᱟᱯᱟᱭ ᱱᱟᱯᱟᱭ ᱥᱤᱨᱯᱷᱟᱹ ᱠᱚᱜᱮ ᱢᱮᱱᱟᱜ ᱟᱠᱟᱫᱼᱟ, ᱯᱨᱟᱭᱤᱡᱽ ᱠᱚᱜᱮ ᱢᱮᱱᱟᱜ ᱟᱠᱟᱫᱼᱟ᱾ ᱯᱷᱟᱥᱴ, ᱥᱮᱠᱮᱱᱰ, ᱛᱷᱟᱨᱰ ᱢᱮᱱᱟᱜ ᱟᱠᱟᱫᱼᱟ ᱥᱟᱭᱠᱮᱞ, ᱟᱨ ᱯᱷᱳᱨᱛᱷ, ᱯᱷᱤᱯᱛᱷ ᱢᱮᱱᱟᱜ ᱟᱠᱟᱫᱼᱟ ᱟᱞᱢᱤᱨᱟ, ᱟᱨ ᱥᱤᱠᱥᱛᱷ ᱠᱷᱚᱱ ᱡᱟᱦᱟᱸ ᱪᱮ 17 ᱫᱷᱟᱹᱵᱤᱡ, 6 ᱠᱷᱚᱱ 17 ᱫᱷᱟᱹᱵᱤᱡ ᱰᱨᱮᱥᱤᱝ ᱴᱮᱵᱩᱞ ᱢᱮᱱᱟᱜ ᱟᱠᱟᱫᱼᱟ᱾ ᱚᱱᱠᱟᱜᱮ 28 ᱫᱷᱟᱹᱵᱤᱡ ᱱᱟᱦᱟᱜ ᱯᱨᱟᱭᱤᱡᱽ ᱠᱚᱫᱚ ᱢᱮᱱᱟᱜ ᱟᱠᱟᱫᱼᱟ᱾ ᱟᱹᱰᱤ ᱱᱟᱯᱟᱭ ᱜᱮ ᱱᱚᱜᱼᱚ ᱱᱚᱝᱠᱟ ᱱᱟᱦᱟᱜ ᱠᱚ ᱫᱚᱦᱚ ᱟᱠᱟᱫᱼᱟ᱾ ᱴᱳᱴᱟᱞ ᱱᱟᱦᱟᱜ 28ᱴᱤ ᱯᱨᱟᱭᱤᱡᱽ ᱢᱮᱱᱟᱜ ᱟᱠᱟᱫᱼᱟ ᱠᱩᱲᱤ ᱠᱚ ᱞᱟᱹᱜᱤᱫ ᱫᱚ᱾ ᱟᱨ ᱥᱮᱨᱮᱧ ᱛᱚᱨᱟ ᱞᱟᱹᱜᱤᱫ ᱦᱚᱸ ᱥᱤᱨᱯᱷᱟᱹ ᱢᱮᱱᱟᱜ ᱟᱠᱟᱫᱼᱟ, ᱯᱨᱟᱭᱤᱡᱽ ᱢᱮᱱᱟᱜ ᱟᱠᱟᱫᱼᱟ, 1 ᱠᱷᱚᱱ 10 ᱫᱷᱟᱹᱵᱤᱡ ᱯᱟᱹᱧᱪᱤ ᱥᱟᱹᱲᱤ ᱢᱮᱱᱟᱜ ᱟᱠᱟᱫᱼᱟ᱾ ᱟᱨ ᱠᱟᱹᱞᱩ ᱠᱚᱣᱟᱜ ᱦᱚᱸ ᱢᱮᱱᱟᱜ ᱟᱠᱟᱫᱼᱟ ᱯᱨᱟᱭᱤᱡᱽ ᱫᱚ, ᱠᱟᱹᱞᱩ ᱥᱠᱚᱣᱟᱰ ᱯᱨᱟᱭᱤᱡᱽ ᱢᱮᱱᱟᱜ ᱟᱠᱟᱫᱼᱟ 1500, 1000, 1000, 500, 500 ᱱᱚᱝᱠᱟᱱᱟᱜ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱱᱩᱠᱩ ᱵᱩᱰᱷᱤ ᱵᱟᱡᱟᱨ ᱠᱚᱲᱤᱭᱟ ᱨᱮᱱ ᱠᱚᱢᱤᱴᱤ ᱠᱚᱲᱟ ᱠᱷᱚᱱᱟᱜ ᱠᱚ ᱦᱩᱭ ᱦᱚᱪᱚᱭᱮᱫᱼᱟ ᱱᱚᱜᱼᱚ ᱱᱚᱝᱠᱟ ᱡᱟᱦᱟᱸ ᱪᱮ ᱞᱟᱜᱽᱲᱮ ᱮᱱᱮᱡ 22 ᱛᱟᱹᱨᱤᱠᱷ ᱢᱮᱱᱟᱜ ᱟᱠᱟᱫᱼᱟ᱾ ᱟᱹᱰᱤ ᱱᱟᱯᱟᱭ ᱜᱮ ᱯᱨᱟᱭᱤᱡᱽ ᱠᱚᱫᱚ ᱱᱟᱦᱟᱜ ᱠᱚ ᱫᱚᱦᱚ ᱟᱠᱟᱫᱼᱟ, ᱟᱹᱰᱤ ᱱᱟᱯᱟᱭ ᱜᱮ ᱡᱷᱚᱠ ᱡᱷᱚᱢᱚᱠ ᱜᱮ ᱚᱸᱰᱮ ᱠᱷᱚᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱥᱟᱹᱜᱩᱱ ᱠᱟᱨᱟᱢ ᱵᱚᱸᱜᱟ ᱵᱩᱨᱩ 2025 at Angarpada post office, PS Badam Pahar, dist Mayurbhanj. ᱛᱟᱹᱨᱤᱠᱷ ᱫᱚ 7/9/2025 ᱥᱟᱱᱰᱮ ᱦᱤᱞᱳᱜ ᱯᱟᱲᱟᱜ ᱠᱟᱱᱟ, ᱡᱟᱦᱟᱸ ᱪᱮ ᱠᱟᱨᱟᱢ ᱵᱚᱸᱜᱟ ᱵᱩᱨᱩ ᱢᱮᱱᱟᱜ ᱟᱠᱟᱫᱼᱟ᱾ ᱯᱷᱩᱴᱟᱹ ᱠᱟᱪᱟ ᱦᱚᱨᱚᱜ ᱵᱟᱸᱫᱮ ᱠᱟᱛᱮᱫ ᱱᱟᱦᱟᱜ ᱤᱱᱟᱹ ᱦᱤᱞᱳᱜ ᱫᱚ ᱱᱟᱦᱟᱜ ᱵᱚᱸᱜᱟ ᱵᱩᱨᱩ ᱠᱚ ᱥᱟᱨ ᱥᱟᱹᱜᱩᱱ ᱟᱠᱟᱫᱼᱟ᱾ ᱟᱨ ᱥᱟᱱᱰᱮ ᱦᱤᱞᱳᱜ ᱡᱟᱦᱟᱸ ᱪᱮ ᱱᱚᱣᱟ ᱯᱨᱳᱜᱨᱟᱢ ᱫᱚ ᱱᱟᱦᱟᱜ ᱢᱮᱱᱟᱜ ᱟᱠᱟᱫᱼᱟ 7 ᱛᱟᱹᱨᱤᱠᱷ᱾ ᱟᱨ 8 ᱛᱟᱹᱨᱤᱠᱷ ᱫᱚ ᱱᱟᱦᱟᱜ ᱡᱟᱦᱟᱸ ᱪᱮ ᱥᱯᱮᱥᱟᱞ ᱟᱴᱨᱟᱠᱥᱚᱱ ᱢᱮᱱᱟᱜ ᱟᱠᱟᱫᱼᱟ, ᱥᱤᱸᱜᱟᱹᱲ ᱵᱮᱲᱟ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ᱾ ᱟᱹᱰᱤ ᱱᱟᱯᱟᱭ ᱜᱮ ᱱᱚᱜᱼᱚ ᱱᱚᱝᱠᱟ ᱠᱚ ᱥᱟᱡᱟᱣ ᱥᱟᱯᱲᱟᱣ ᱟᱠᱟᱫ ᱱᱩᱠᱩ ᱟᱸᱜᱟᱨᱯᱟᱫᱟ ᱨᱮᱱ ᱠᱚᱢᱤᱴᱤ ᱠᱚᱲᱟ ᱠᱚ᱾ ᱱᱚᱜᱼᱚ ᱱᱚᱝᱠᱟ ᱡᱟᱦᱟᱸ ᱪᱮ ᱱᱚᱣᱟ ᱠᱟᱨᱟᱢ ᱵᱚᱸᱜᱟ ᱵᱩᱨᱩ ᱥᱟᱶᱛᱮ ᱱᱚᱜᱼᱚ ᱱᱚᱝᱠᱟ ᱮᱱᱮᱡ ᱥᱮᱨᱮᱧ ᱠᱷᱚᱱᱟᱜ ᱠᱚ ᱫᱚᱦᱚ ᱟᱠᱟᱫ, ᱟᱹᱰᱤ ᱱᱟᱯᱟᱭ ᱜᱮ ᱚᱸᱰᱮ ᱠᱷᱚᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱤᱱᱫᱤ ᱠᱟᱨᱟᱢ 2025, ᱤᱱᱫᱤ ᱠᱟᱨᱟᱢ committee Darkhali, at Darkhali post office, Parasbani, via Saraskona, dist Mayurbhanj, Odisha. ᱟᱨ ᱛᱟᱹᱨᱤᱠᱷ ᱵᱚᱱ ᱧᱮᱞ ᱠᱷᱟᱱ ᱫᱚ ᱡᱟᱦᱟᱸ ᱪᱮ 7 ᱛᱟᱹᱨᱤᱠᱷ ᱱᱟᱦᱟᱜ ᱵᱚᱸᱜᱟ ᱵᱩᱨᱩ ᱫᱚ ᱢᱮᱱᱟᱜ ᱟᱠᱟᱫᱼᱟ, ᱥᱤᱸᱜᱟᱹᱲ 7 ᱵᱟᱡᱟ ᱠᱷᱚᱱ 8 ᱵᱟᱡᱟ᱾ ᱟᱨ ᱠᱟᱨᱟᱢ ᱮᱱᱮᱡ ᱫᱚ 8 ᱛᱟᱹᱨᱤᱠᱷ ᱢᱮᱱᱟᱜ ᱟᱠᱟᱫ, 8/9/2025, ᱥᱳᱢᱵᱟᱨ ᱦᱤᱞᱳᱜ ᱯᱟᱲᱟᱜ ᱠᱟᱱᱟ᱾ ᱟᱨ 9 ᱛᱟᱹᱨᱤᱠᱷ ᱫᱚ ᱡᱟᱦᱟᱸ ᱪᱮ ᱞᱟᱜᱽᱲᱮ ᱮᱱᱮᱡ ᱨᱩ ᱢᱮᱱᱟᱜ ᱟᱠᱟᱫᱼᱟ, ᱞᱟᱜᱽᱲᱮ ᱮᱱᱮᱡ ᱥᱮᱨᱮᱧ ᱢᱮᱱᱟᱜ ᱟᱠᱟᱫᱼᱟ᱾ ᱟᱨ ᱢᱟᱹᱫᱟᱹᱲᱤᱭᱟᱹ ᱠᱚᱣᱟᱜ ᱮᱱᱴᱨᱤ ᱯᱷᱤ ᱢᱮᱱᱟᱜ ᱟᱠᱟᱫᱼᱟ 1001 ᱴᱟᱠᱟ᱾ ᱟᱨ ᱥᱤᱨᱯᱟᱹ ᱞᱮᱠᱟᱛᱮ ᱢᱮᱱᱟᱜ ᱟᱠᱟᱫᱼᱟ ᱯᱷᱟᱥᱴ ᱯᱨᱟᱭᱤᱡᱽ 10,000 ᱴᱟᱠᱟ, ᱥᱮᱠᱮᱱᱰ ᱯᱨᱟᱭᱤᱡᱽ 7,000 ᱴᱟᱠᱟ, ᱛᱷᱟᱨᱰ ᱯᱨᱟᱭᱤᱡᱽ ᱫᱚ 5,000 ᱴᱟᱠᱟ, ᱯᱷᱳᱨᱛᱷ ᱯᱨᱟᱭᱤᱡᱽ ᱫᱚ ᱱᱟᱜ 3,000 ᱴᱟᱠᱟ ᱟᱨ ᱯᱷᱤᱯᱛᱷ ᱯᱨᱟᱭᱤᱡᱽ ᱫᱚ 2,000 ᱴᱟᱠᱟ ᱢᱮᱱᱟᱜ ᱟᱠᱟᱫᱼᱟ᱾ ᱟᱨ ᱞᱟᱜᱽᱲᱮ ᱮᱱᱮᱡ ᱴᱟᱭᱤᱢ ᱴᱮᱵᱩᱞ ᱦᱚᱸ ᱱᱟᱜ ᱯᱩᱨᱟᱹ ᱠᱚ ᱢᱮᱱᱥᱚᱱ ᱩᱛᱟᱹᱨ ᱟᱠᱟᱫᱼᱟ᱾ ᱛᱟᱨᱟᱥᱤᱧ 2ᱴᱟ PM ᱠᱷᱚᱱ ᱦᱩᱭᱩᱜᱼᱟ, 2ᱴᱟ PM᱾ ᱱᱟᱯᱟᱭ ᱜᱮ ᱱᱟᱜ ᱠᱚ ᱥᱟᱡᱟᱣ ᱥᱟᱯᱲᱟᱣ ᱟᱠᱟᱫ ᱱᱩᱠᱩ ᱫᱟᱨᱠᱷᱚᱞᱤ ᱨᱤᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱵᱤᱸᱫᱤ ᱠᱟᱨᱟᱢ ᱵᱚᱸᱜᱟ ᱵᱩᱨᱩ ᱥᱟᱶᱛᱮ ᱱᱚᱜᱼᱚ ᱱᱚᱝᱠᱟ ᱮᱱᱮᱡ ᱥᱮᱨᱮᱧ ᱠᱚ ᱱᱟᱜ ᱠᱚ ᱫᱚᱦᱚ ᱟᱠᱟᱫ᱾ ᱟᱹᱰᱤ ᱱᱟᱯᱟᱭ ᱜᱮ ᱱᱩᱠᱩ ᱱᱟᱜ ᱠᱚ ᱦᱩᱭ ᱦᱚᱪᱚᱭᱮᱫᱼᱟ ᱱᱚᱜᱼᱚ ᱱᱚᱝᱠᱟ ᱡᱟᱦᱳ ᱡᱟᱦᱟᱸ ᱟᱵᱚᱣᱟᱜ ᱮᱱᱮᱡ ᱥᱮᱨᱮᱧ ᱢᱮᱱᱟᱜ ᱟᱠᱟᱫ, ᱱᱚᱜᱼᱚ ᱱᱚᱝᱠᱟ ᱟᱵᱚᱣᱟᱜ ᱵᱚᱸᱜᱟ ᱵᱩᱨᱩ ᱥᱟᱶᱛᱮ ᱱᱚᱜᱼᱚ ᱱᱚᱝᱠᱟ ᱱᱚᱣᱟ ᱮᱱᱮᱡ ᱥᱮᱨᱮᱧ ᱠᱚ ᱱᱟᱜ ᱠᱚ ᱦᱩᱭ ᱦᱚᱪᱚᱭᱟ᱾ ᱟᱹᱰᱤ ᱱᱟᱯᱟᱭ ᱜᱮ ᱚᱸᱰᱮ ᱦᱚᱸ ᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ 8 ᱥᱮᱨᱢᱟ ᱯᱩᱨᱟᱹᱣ ᱤᱱᱫᱤᱨᱟᱱᱤ ᱮᱱᱮᱡ ᱦᱮᱯᱨᱟᱣ 2025, ᱴᱷᱟᱶ ᱱᱤᱥᱪᱤᱛ ᱵᱟᱝᱨᱤᱯᱩᱥᱤ, ᱢᱚᱭᱩᱨᱵᱷᱚᱸᱡᱽ᱾ ᱢᱟᱹᱦᱤᱛ 8/9/2025, ᱠᱟᱨᱟᱢ ᱮᱱᱮᱡ ᱢᱮᱱᱟᱜ ᱟᱠᱟᱫ 8 ᱛᱟᱹᱨᱤᱠᱷ ᱫᱚ, ᱟᱨ 9/9/2025 ᱤᱱᱫᱤᱨᱟᱱᱤ ᱵᱟᱪᱷᱱᱟᱣ ᱮᱱᱮᱡ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱱᱟᱜ ᱱᱤᱥᱪᱤᱛ ᱵᱟᱝᱨᱤᱯᱩᱥᱤ ᱟᱸᱡᱚᱢ ᱟᱠᱟᱫ ᱜᱮᱭᱟ ᱯᱮ, ᱛᱚ ᱚᱱᱟ ᱥᱩᱨ ᱨᱮᱜᱮ ᱢᱮᱱᱟᱜ ᱟᱠᱟᱫᱼᱟ ᱱᱤᱥᱪᱤᱱᱛᱟ᱾ ᱛᱚ ᱚᱸᱰᱮ ᱜᱮ ᱱᱟᱜ ᱢᱮᱱᱟᱜ ᱟᱠᱟᱫᱼᱟ ᱱᱚᱣᱟ ᱡᱟᱦᱟᱸ ᱪᱮ ᱠᱟᱨᱟᱢ ᱮᱱᱮᱡ ᱟᱨ ᱤᱱᱫᱤᱨᱟᱱᱤ ᱵᱟᱪᱷᱱᱟᱣ ᱮᱱᱮᱡ ᱢᱮᱱᱟᱜ ᱟᱠᱟᱫᱟ᱾ ᱚᱱᱠᱟ ᱟᱹᱰᱤ ᱱᱟᱯᱟᱭ ᱜᱮ ᱚᱸᱰᱮ ᱦᱚᱸ ᱱᱟᱜ ᱡᱟᱦᱟᱸ ᱪᱮ ᱱᱚᱣᱟ ᱮᱱᱮᱡ ᱥᱮᱨᱮᱧ ᱠᱚ ᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ 30 ᱥᱮᱨᱢᱟ ᱯᱩᱨᱟᱹᱣ ᱤᱱᱫᱤ ᱠᱟᱨᱟᱢ ᱥᱟᱶᱛᱮ ᱢᱤᱥ ᱤᱱᱫᱤ ᱦᱮᱯᱨᱟᱣ 2025᱾ ᱰᱮᱴ ᱫᱚ 7-8 ᱥᱮᱯᱴᱮᱢᱵᱚᱨ 2025, ᱵᱷᱮᱱᱩ ᱞᱮᱱᱰᱨᱟ ᱱᱟᱜᱟᱨ, ᱜᱚᱦᱤᱨᱟᱯᱟᱲ, ᱯᱳᱥᱴ ᱚᱯᱷᱤᱥ ᱱᱤᱥᱪᱤᱱᱛᱟ, PS ᱵᱟᱝᱨᱤᱯᱩᱥᱤ, ᱢᱚᱭᱩᱨᱵᱷᱚᱸᱡᱽ, ᱳᱰᱤᱥᱟ᱾ ᱱᱚᱜᱼᱚ ᱱᱚᱝᱠᱟ 7 ᱛᱟᱹᱨᱤᱠᱷ ᱟᱨ 8 ᱛᱟᱹᱨᱤᱠᱷ ᱢᱮᱱᱟᱜ ᱟᱠᱟᱫᱼᱟ᱾ 7 ᱛᱟᱹᱨᱤᱠᱷ ᱫᱚ ᱱᱟᱜ ᱡᱟᱦᱟᱸ ᱪᱮ ᱢᱮᱱᱟᱜ ᱟᱠᱟᱫᱼᱟ, ᱥᱮᱛᱟᱜ ᱵᱮᱲᱟ ᱠᱟᱨᱟᱢ ᱵᱚᱸᱜᱟ ᱵᱩᱨᱩ ᱢᱮᱱᱟᱜ ᱟᱠᱟᱫᱼᱟ᱾ ᱟᱨ ᱡᱟᱦᱟᱸ ᱪᱮ 8 ᱛᱟᱹᱨᱤᱠᱷ ᱫᱚ ᱡᱟᱦᱟᱸ ᱪᱮ ᱢᱤᱥ ᱤᱱᱫᱤ ᱵᱟᱪᱷᱱᱟᱣ ᱢᱮᱱᱟᱜ ᱟᱠᱟᱫᱼᱟ ᱱᱟᱦᱟᱜ᱾ ᱟᱨ ᱡᱟᱦᱟᱸ ᱱᱚᱣᱟ 7 ᱛᱟᱹᱨᱤᱠᱷ, ᱤᱱᱟᱹ ᱦᱤᱞᱳᱜ ᱫᱚ ᱱᱟᱦᱟᱜ ᱡᱟᱦᱟᱸ ᱪᱮ ᱞᱟᱜᱽᱲᱮ ᱮᱱᱮᱡ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱦᱟᱜ ᱠᱚ ᱥᱟᱡᱟᱣ ᱥᱟᱯᱲᱟᱣ ᱟᱠᱟᱫᱼᱟ ᱱᱩᱠᱩ ᱡᱟᱦᱟᱸ ᱪᱮ ᱞᱮᱱᱰᱨᱟ ᱱᱟᱜᱟᱨ ᱠᱚᱲᱟ ᱠᱩᱲᱤ ᱠᱚ᱾ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱤᱱᱫᱤ ᱠᱟᱨᱟᱢ ᱵᱚᱸᱜᱟ ᱥᱟᱶᱛᱮ ᱱᱚᱜᱼᱚ ᱱᱚᱝᱠᱟ ᱮᱱᱮᱡ ᱥᱮᱨᱮᱧ ᱠᱚ ᱱᱟᱦᱟᱜ ᱠᱚ ᱫᱚᱦᱚ ᱠᱟᱜᱼᱟ᱾ ᱟᱹᱰᱤ ᱱᱟᱯᱟᱭ ᱜᱮ ᱚᱸᱰᱮ ᱦᱚᱸ ᱱᱟᱜ ᱦᱩᱭ ᱦᱚᱪᱚᱭᱟ ᱚᱸᱰᱮ ᱨᱮᱱ ᱠᱚᱢᱤᱴᱤ ᱠᱚᱲᱟ, ᱟᱹᱰᱤ ᱱᱟᱯᱟᱭ ᱜᱮ ᱚᱸᱰᱮ ᱦᱚᱸ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱡᱟᱱᱛᱟᱲ ᱵᱚᱸᱜᱟ ᱵᱩᱨᱩ ᱥᱟᱶᱛᱮ ᱢᱤᱫ ᱧᱤᱫᱟᱹ ᱰᱷᱟᱹᱵᱩ ᱞᱟᱜᱽᱲᱮ ᱮᱱᱮᱡ ᱦᱮᱯᱨᱟᱣ 2025, ᱚᱨᱜᱟᱱᱟᱭᱤᱡᱽᱰ ᱵᱟᱭ BBYC ᱵᱷᱤᱛᱟᱹᱨ ᱟᱢᱫᱟ, ᱟᱹᱛᱩ ᱵᱷᱤᱛᱟᱹᱨ ᱟᱢᱫᱟ, ᱯᱳᱥᱴ ᱚᱯᱷᱤᱥ ᱥᱚᱨᱜᱚᱰᱟ, ᱛᱷᱟᱱᱟ ᱵᱤᱥᱳᱭ, ᱢᱚᱭᱩᱨᱵᱷᱚᱸᱡᱽ, ᱟᱵᱚ ᱳᱰᱤᱥᱟ ᱜᱮ᱾ ᱛᱟᱹᱨᱤᱠᱷ ᱫᱚ 10/9/2025, ᱵᱩᱫᱷᱵᱟᱨ ᱦᱤᱞᱳᱜ ᱯᱟᱲᱟᱜ ᱠᱟᱱᱟ᱾ ᱟᱨ ᱢᱟᱹᱫᱟᱹᱲᱤᱭᱟᱹ ᱠᱚ ᱱᱟᱦᱟᱜ ᱢᱮᱱᱟᱜ ᱟᱠᱟᱫ ᱠᱚᱣᱟ, ᱡᱟᱦᱟᱸ ᱪᱮ ᱠᱮᱥᱚᱨᱜᱟᱹᱲᱤᱭᱟᱹ, ᱵᱚᱰᱟᱡᱚᱲᱤ, ᱡᱚᱜᱚᱱᱱᱟᱛᱷᱯᱩᱨ ᱨᱤᱱ ᱢᱟᱹᱫᱟᱹᱲᱤᱭᱟᱹ ᱨᱩᱥᱤᱠᱟ ᱠᱚ ᱱᱟᱦᱟᱜ ᱠᱚ ᱨᱩ ᱥᱟᱰᱮ ᱟᱸᱡᱚᱢ ᱟᱵᱚᱱᱟ᱾ ᱟᱨ ᱱᱚᱣᱟ ᱮᱱᱮᱡ ᱥᱮᱨᱮᱧ ᱫᱚ ᱱᱟᱦᱟᱜ 10 ᱴᱟᱲᱟᱝ ᱠᱷᱚᱱ ᱱᱟᱦᱟᱜ ᱮᱛᱚᱦᱚᱵᱚᱜᱼᱟ᱾ ᱟᱨ ᱞᱟᱜᱽᱲᱮ ᱮᱱᱮᱡ ᱥᱤᱨᱯᱟᱹ ᱟᱹᱰᱤ ᱱᱟᱯᱟᱭ ᱜᱮ ᱱᱟᱦᱟᱜ ᱠᱚ ᱫᱚᱦᱚ ᱟᱠᱟᱫᱼᱟ᱾ ᱮᱱᱮᱡ ᱟᱹᱭᱩᱨ ᱵᱟᱠᱷᱨᱟ ᱮᱛᱚᱦᱚᱵ ᱫᱚᱥᱟᱨ ᱥᱤᱨᱯᱟᱹ ᱢᱮᱱᱟᱜ ᱟᱠᱟᱫ ᱰᱨᱮᱥᱤᱝ ᱴᱮᱵᱩᱞ, ᱚᱱᱠᱟᱜᱮ ᱪᱮᱦᱨᱟ ᱞᱩᱠ ᱯᱟᱥᱴᱟ ᱦᱚᱸ ᱢᱮᱱᱟᱜ ᱟᱠᱟᱫᱼᱟ᱾ ᱮᱛᱚᱦᱚᱵ ᱟᱨ ᱫᱚᱥᱟᱨ ᱥᱤᱨᱯᱟᱹ ᱰᱨᱮᱥᱤᱝ ᱴᱮᱵᱩᱞ ᱢᱮᱱᱟᱜ ᱟᱠᱟᱫᱼᱟ᱾ ᱟᱨ ᱥᱮᱨᱮᱧ ᱛᱟᱞᱟ ᱯᱟᱥᱴᱟ ᱢᱮᱱᱟᱜ ᱟᱠᱟᱫᱼᱟ ᱮᱛᱚᱦᱚᱵ ᱫᱚᱥᱟᱨ ᱥᱤᱨᱯᱟᱹ ᱡᱚᱲᱟ ᱥᱚᱱᱟ ᱯᱷᱩᱞᱤ ᱢᱮᱱᱟᱜ ᱟᱠᱟᱫᱼᱟ᱾ ᱟᱨ ᱢᱤᱥ ᱵᱷᱤᱛᱟᱹᱨ ᱟᱢᱫᱟ ᱰᱨᱮᱥᱤᱝ ᱴᱮᱵᱩᱞ ᱱᱟᱦᱟᱜ ᱠᱚ ᱮᱢ ᱪᱟᱞᱟᱭᱟ᱾ ᱚᱱᱠᱟᱜᱮ ᱥᱯᱮᱥᱟᱞ ᱯᱨᱟᱭᱤᱡᱽ ᱢᱮᱱᱟᱜ ᱟᱠᱟᱫᱼᱟ 1 ᱠᱷᱚᱱ 5 ᱫᱷᱟᱹᱵᱤᱡ ᱡᱷᱟᱹᱞ ᱥᱟᱹᱲᱤ ᱟᱨ 6 ᱠᱷᱚᱱ 10 ᱫᱷᱟᱹᱵᱤᱡ ᱫᱚ ᱜᱷᱟᱜᱽᱨᱟ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱩᱠᱩ ᱡᱟᱦᱟᱸ ᱪᱮ BBYC ᱵᱷᱤᱛᱟᱹᱨ ᱟᱢᱫᱟ ᱨᱤᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱡᱟᱦᱟᱸ ᱪᱮ ᱡᱟᱱᱛᱟᱲ ᱵᱚᱸᱜᱟ ᱵᱩᱨᱩ ᱥᱟᱶᱛᱮ ᱱᱚᱜᱼᱚ ᱱᱚᱝᱠᱟ ᱰᱷᱟᱹᱵᱩ ᱞᱟᱜᱽᱲᱮ ᱮᱱᱮᱡ ᱥᱮᱨᱮᱧ ᱠᱚ ᱱᱟᱦᱟᱜ ᱠᱚ ᱫᱚᱦᱚ ᱟᱠᱟᱫᱟ᱾ ᱥᱤᱨᱯᱟᱹ ᱡᱟᱦᱟᱸ ᱪᱮ ᱮᱱᱮᱡ ᱟᱹᱭᱩᱨ ᱟᱨ ᱵᱟᱝ ᱱᱩᱠᱩ ᱪᱮᱦᱨᱟ ᱞᱩᱠ ᱥᱮᱨᱮᱧ ᱛᱟᱞᱟ ᱯᱟᱥᱴᱟ ᱟᱹᱰᱤ ᱱᱟᱯᱟᱭ ᱜᱮ ᱢᱮᱱᱟᱜ ᱟᱠᱟᱫᱟ᱾ ᱟᱹᱰᱤ ᱱᱟᱯᱟᱭ ᱜᱮ ᱚᱸᱰᱮ ᱦᱚᱸ ᱱᱚᱣᱟ ᱮᱱᱮᱡ ᱥᱮᱨᱮᱧ ᱱᱟᱦᱟᱜ ᱦᱩᱭ ᱥᱟᱹᱛᱚᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱟᱹᱫᱤᱢ ᱠᱷᱮᱨᱣᱟᱲ ᱢᱟᱨᱥᱟᱞ ᱢᱟᱰᱣᱟ ᱠᱞᱟᱵᱽ, ᱪᱮᱛᱟᱱ ᱠᱟᱝᱠᱤ, ᱯᱳᱥᱴ ᱚᱯᱷᱤᱥ ᱠᱩᱞᱜᱤ, PS ᱵᱚᱦᱚᱲᱫᱟ, ᱰᱤᱥᱴ ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱫᱚ 14-15 ᱥᱮᱯᱴᱮᱢᱵᱚᱨ, ᱤᱸᱫᱤ ᱯᱟᱛᱟ, ᱜᱷᱟᱢᱟᱜᱷᱩᱲ, ᱢᱤᱫ ᱧᱤᱫᱟᱹ ᱥᱤᱸᱜᱟᱹᱲ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ᱾ ᱥᱯᱮᱥᱟᱞ ᱟᱴᱨᱟᱠᱥᱚᱱ ᱯᱨᱟᱭᱤᱡᱽ ᱠᱩᱲᱤ ᱠᱚ ᱞᱟᱹᱜᱤᱫ ᱦᱚᱸ ᱟᱹᱰᱤ ᱱᱟᱯᱟᱭ ᱱᱟᱯᱟᱭᱟᱜ ᱥᱤᱨᱯᱟᱹ ᱠᱚᱜᱮ ᱱᱟᱦᱟᱜ ᱠᱚ ᱫᱚᱦᱚ ᱟᱠᱟᱫᱼᱟ᱾ ᱮᱱᱮᱡ ᱟᱹᱭᱩᱨ ᱥᱮᱨᱮᱧ ᱛᱟᱞᱟ ᱢᱤᱥ ᱠᱟᱝᱠᱤ, ᱠᱟᱝᱠᱤ ᱠᱩᱭᱤᱱ ᱵᱟᱠᱷᱨᱟ ᱥᱤᱨᱯᱟᱹ ᱠᱚᱦᱚᱸ ᱱᱟᱦᱟᱜ ᱢᱮᱱᱟᱜ ᱟᱠᱟᱫ ᱟᱹᱰᱤ ᱱᱟᱯᱟᱭ ᱜᱮ᱾ ᱚᱱᱟ ᱥᱟᱶᱛᱮ ᱡᱟᱦᱟᱸ ᱪᱮ ᱯᱷᱟᱥᱴ ᱴᱟᱭᱤᱢ DJ ᱥᱟᱨᱡᱮᱱ ᱠᱮᱵᱤᱱᱮᱴ, DJ ᱛᱮᱦᱚᱸ ᱮᱱᱮᱡ ᱱᱟᱦᱟᱜ ᱦᱩᱭ ᱥᱟᱹᱛᱚᱜᱼᱟ᱾ ᱟᱨ ᱥᱯᱮᱥᱟᱞ ᱟᱴᱨᱟᱠᱥᱚᱱ ᱯᱨᱟᱭᱤᱡᱽ ᱠᱚᱲᱟ ᱨᱩ ᱦᱮᱯᱨᱟᱣ, ᱥᱮᱨᱮᱧ ᱦᱮᱯᱨᱟᱣ ᱵᱟᱠᱷᱨᱟ ᱦᱚᱸ ᱥᱤᱨᱯᱟᱹ ᱠᱚ ᱱᱟᱦᱟᱜ ᱠᱚ ᱫᱚᱦᱚ ᱟᱠᱟᱫ ᱟᱹᱰᱤ ᱱᱟᱯᱟᱭ ᱜᱮ᱾ ᱛᱚ ᱱᱚᱜᱼᱚ ᱱᱚᱝᱠᱟ ᱡᱟᱦᱟᱸ ᱪᱮ ᱪᱮᱛᱟᱱ ᱠᱟᱝᱠᱤ ᱨᱮᱱᱟᱜ ᱱᱚᱣᱟ ᱯᱨᱳᱜᱨᱟᱢ ᱫᱚ ᱢᱮᱱᱟᱜ ᱟᱠᱟᱫᱼᱟ, ᱡᱟᱦᱟᱸ ᱪᱮ ᱢᱤᱫ ᱧᱤᱫᱟᱹ ᱞᱟᱜᱽᱲᱮ ᱮᱱᱮᱡ ᱥᱮᱨᱮᱧ ᱢᱮᱱᱟᱜ ᱟᱠᱟᱫᱼᱟ ᱱᱟᱦᱟᱜ, ᱟᱨ DJ ᱛᱮᱦᱚᱸ ᱮᱱᱮᱡ ᱥᱮᱨᱮᱧ ᱠᱚ ᱱᱟᱦᱟᱜ ᱠᱚ ᱫᱚᱦᱚ ᱟᱠᱟᱫ ᱟᱹᱰᱤ ᱱᱟᱯᱟᱭ ᱱᱟᱯᱟᱭ ᱥᱤᱨᱯᱟᱹ ᱠᱚᱜᱮ ᱱᱟᱦᱟᱜ ᱠᱚ ᱫᱚᱦᱚ ᱟᱠᱟᱫ ᱟᱹᱰᱤ ᱱᱟᱯᱟᱭ ᱜᱮ᱾ ᱚᱸᱰᱮ ᱦᱚᱸ ᱵᱟᱲᱟᱭ ᱟᱠᱟᱫ ᱜᱮᱭᱟᱵᱚᱱ ᱟᱹᱰᱤ ᱥᱚᱠᱛᱚ ᱜᱮ ᱱᱟᱦᱟᱜ ᱫᱤᱥᱚᱢ ᱦᱚᱲ ᱠᱚ ᱦᱤᱡᱩᱜᱼᱟ ᱮᱱᱮᱡ ᱥᱮᱨᱮᱧ ᱵᱟᱠᱷᱨᱟ ᱛᱮ᱾ ᱵᱟᱲᱟᱭ ᱟᱠᱟᱫ ᱜᱮᱭᱟᱵᱚᱱ ᱡᱚᱛᱚ ᱵᱚᱨᱥᱚ ᱜᱮ ᱚᱸᱰᱮ ᱮᱱᱮᱡ ᱥᱮᱨᱮᱧ ᱠᱚ ᱦᱩᱭ ᱥᱟᱹᱛᱚᱜᱼᱟ, ᱟᱨ ᱱᱮᱥ ᱦᱚᱸ ᱱᱟᱦᱟᱜ ᱠᱚ ᱥᱟᱯᱲᱟᱣ ᱟᱠᱟᱫᱼᱟ ᱪᱮᱛᱟᱱ ᱠᱟᱝᱠᱤ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱱᱚᱣᱟ ᱮᱱᱮᱡ ᱥᱮᱨᱮᱧ ᱟᱹᱰᱤ ᱱᱟᱯᱟᱭ ᱜᱮ ᱡᱟᱣ ᱥᱮᱨᱢᱟ ᱠᱷᱚᱱ ᱱᱮᱥ ᱫᱚ ᱦᱩᱭ ᱥᱟᱹᱛᱚᱜᱼᱟ᱾ ᱱᱚᱜᱼᱚ ᱱᱚᱝᱠᱟ ᱞᱟᱹᱭ ᱥᱟᱰᱮ ᱟᱸᱡᱚᱢᱟᱫ ᱵᱚᱱᱟᱹᱧ, ᱡᱟᱦᱟᱸ ᱥᱮ ᱱᱚᱣᱟ ᱛᱟᱦᱮᱸ ᱞᱮᱱᱟ ᱱᱚᱣᱟ ᱤᱸᱫᱤ ᱡᱟᱱᱛᱟᱲ ᱟᱨ ᱵᱟᱝ ᱱᱟᱦᱟᱜ ᱠᱟᱨᱟᱢ ᱵᱚᱸᱜᱟ ᱵᱩᱨᱩ ᱥᱟᱶ ᱥᱟᱶ ᱜᱮ ᱱᱚᱣᱟ ᱮᱱᱮᱡ ᱥᱮᱨᱮᱧ ᱠᱚ ᱱᱟᱦᱟᱜ ᱠᱚ ᱥᱟᱡᱟᱣ ᱥᱟᱯᱲᱟᱣ ᱟᱠᱟᱫᱼᱟ ᱟᱹᱰᱤ ᱜᱟᱱ ᱡᱟᱭᱜᱟ ᱨᱮᱜᱮ᱾ ᱱᱚᱜᱼᱚ ᱱᱚᱝᱠᱟ ᱟᱹᱰᱤ ᱱᱟᱯᱟᱭ ᱜᱮ ᱯᱨᱟᱭᱤᱡᱽ ᱠᱚ ᱥᱤᱨᱯᱟᱹ ᱠᱚᱦᱚᱸ ᱠᱚ ᱫᱚᱦᱚ ᱠᱟᱜᱼᱟ ᱢᱤᱫ ᱢᱤᱫᱴᱟᱝ ᱡᱟᱭᱜᱟ ᱠᱚᱨᱮ ᱫᱚ ᱟᱹᱰᱤ ᱱᱟᱯᱟᱭ ᱜᱮ ᱱᱟᱦᱟᱜ ᱠᱚ ᱦᱩᱭ ᱦᱚᱪᱚᱭᱮᱫᱼᱟ᱾ ᱱᱚᱜᱼᱚ ᱱᱚᱝᱠᱟ ᱥᱟᱡᱟᱣ ᱥᱟᱯᱲᱟᱣ ᱟᱠᱟᱫᱼᱟ ᱠᱚ ᱟᱵᱚᱣᱟᱜ ᱮᱱᱮᱡ ᱥᱮᱨᱮᱧ ᱡᱟᱣ ᱥᱮᱨᱢᱟ ᱠᱷᱚᱱ ᱟᱹᱰᱤ ᱱᱟᱯᱟᱭ ᱜᱮ ᱱᱟᱦᱟᱜ ᱦᱩᱭᱩᱜᱼᱟ᱾ ᱴᱷᱤᱠ ᱜᱮᱭᱟ, ᱵᱷᱤᱰᱤᱭᱳ ᱠᱚ ᱱᱟᱦᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ, ᱢᱟᱲᱟᱝ ᱥᱮᱫ ᱟᱨᱦᱚᱸ ᱱᱚᱝᱠᱟ ᱜᱮ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱢᱟ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾